ᱱᱤᱛᱚᱜ ᱤᱧ ᱯᱟᱹᱨᱤᱧ ᱠᱚᱨᱟᱣᱮᱫᱼᱟ᱾ ᱟᱨ ᱱᱚᱣᱟ ᱠᱤᱪᱮᱱ ᱨᱮ ᱚᱵᱚᱥᱛᱟ ᱢᱟᱱᱮ ᱩᱱᱟᱹᱜ ᱢᱟᱱᱮ ᱜᱚᱨᱚᱢ ᱠᱟᱱᱟ᱾ ᱦᱮᱸ᱾ ᱱᱮ, ᱵᱟᱨᱛᱷᱰᱮ ᱵᱚᱭ, ᱟᱢᱟᱜ ᱞᱮᱴᱚ᱾ ᱢᱮᱱᱟᱜᱼᱟ ᱡᱤᱞ ᱯᱤᱴᱷᱟᱹ, ᱯᱟᱛᱲᱟ ᱯᱤᱴᱷᱟᱹ, ᱟᱨ ᱱᱤᱛᱚᱝ ᱪᱟᱞᱟᱜ ᱠᱟᱱᱟ ᱱᱟᱦᱟᱜ ᱠᱤᱱ ᱯᱷᱩᱞ ᱵᱟᱵᱟ ᱛᱟᱠᱚ ᱚᱲᱟᱜ᱾ ᱟᱨ ᱛᱟᱹᱠᱤᱱ to you. Thank you. Hello, ᱡᱚᱛᱚ ᱠᱚᱜᱮ ᱡᱚᱦᱟᱨ ᱟᱨ ᱥᱟᱱᱟᱢ ᱠᱚᱜᱮ ᱥᱟᱹᱜᱩᱱ ᱨᱚᱡᱚ ᱯᱟᱨᱟᱵᱽ᱾ ᱟᱨ ᱛᱮᱦᱮᱧ ᱫᱚ ᱱᱟᱦᱟᱜ 14 ᱡᱩᱱ ᱠᱟᱱᱟ ᱱᱟᱦᱟᱜ, ᱟᱨ ᱛᱮᱦᱮᱧ ᱫᱚ ᱟᱞᱮ ᱥᱮᱫ ᱨᱚᱡᱚ ᱯᱟᱨᱟᱵᱽ ᱢᱟᱱᱟᱣ ᱦᱩᱭᱩᱜ ᱠᱟᱱᱟ ᱱᱟᱦᱟᱜ᱾ ᱟᱨ ᱮᱴᱟᱜ ᱥᱮᱫ ᱫᱚ ᱜᱟᱯᱟ ᱠᱚᱦᱚᱸ ᱠᱚ ᱢᱟᱱᱟᱣ ᱜᱮᱭᱟ, ᱵᱟᱴ ᱟᱞᱮ ᱥᱮᱫ ᱫᱚ ᱛᱮᱦᱮᱧ ᱜᱮ 14 ᱛᱟᱹᱨᱤᱠᱷ ᱜᱮ ᱢᱟᱱᱟᱣ ᱦᱩᱭᱩᱜ ᱠᱟᱱᱟ ᱨᱚᱡᱚ᱾ ᱟᱨ ᱥᱟᱱᱟᱢ ᱠᱚᱜᱮ ᱟᱨ ᱫᱚᱦᱲᱟ ᱦᱮᱯᱤ ᱨᱚᱡᱚ᱾ ᱛᱚ ᱪᱮᱫ ᱠᱚ ᱱᱟᱦᱟᱜ ᱛᱮᱦᱮᱧ ᱱᱟᱦᱟᱜ ᱵᱮᱱᱟᱣ ᱦᱩᱭᱩᱜ ᱠᱟᱱᱟ ᱱᱟᱦᱟᱜ, ᱟᱨ ᱡᱤᱞ ᱯᱤᱴᱷᱟᱹ ᱠᱚ, ᱥᱩᱠᱨᱤ ᱡᱤᱞ ᱠᱚ ᱪᱮ ᱪᱮᱫ ᱡᱤᱞ ᱠᱚᱞᱮ ᱟᱹᱜᱩ ᱠᱟᱜᱼᱟ, ᱫᱮᱠᱷᱟᱣ ᱟᱯᱮᱭᱟᱞᱤᱧ ᱱᱟᱦᱟᱜ ᱚᱱᱟ ᱦᱚᱸ᱾ ᱛᱚ ᱢᱟᱲᱟᱝ ᱥᱮᱫ ᱛᱟᱵᱚᱱ ᱵᱷᱤᱰᱤᱭᱳ ᱨᱮ ᱛᱟᱦᱮᱱ ᱯᱮ ᱠᱚᱱᱴᱤᱱᱤᱭᱩ, ᱟᱨ ᱵᱞᱚᱜ ᱵᱷᱤᱰᱤᱭᱳ ᱛᱟᱵᱚᱱ ᱯᱩᱨᱟᱹ ᱢᱩᱪᱟᱹᱫ ᱫᱷᱟᱹᱵᱤᱡ ᱧᱮᱞ ᱯᱮ᱾ ᱢᱟ ᱛᱚᱵᱮ ᱪᱚᱞᱚ ᱢᱟᱲᱟᱝ ᱥᱮᱫ ᱠᱷᱚᱱ ᱵᱷᱤᱰᱤᱭᱳ ᱥᱴᱟᱨᱴ ᱞᱮᱜᱮ ᱞᱤᱧ᱾ ᱥᱮᱛᱟᱜ ᱠᱷᱚᱱᱟᱜ ᱛᱮᱦᱮᱧ ᱫᱚ ᱩᱨᱩᱢ ᱵᱟᱲᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱦᱚᱞᱟ ᱢᱟ ᱵᱟᱞᱮ ᱩᱨᱩᱢ ᱫᱟᱲᱮᱭᱟᱫᱟ, ᱥᱚᱠᱛᱚ ᱦᱚᱭ ᱫᱟᱜ ᱠᱮᱜᱼᱟᱭ, ᱢᱟᱱᱮ ᱫᱟᱜ ᱢᱟ ᱵᱟᱝᱟ, ᱦᱚᱭ ᱠᱮᱜᱼᱟᱭ ᱥᱚᱠᱛᱚ᱾ ᱚᱱᱛᱮ ᱨᱮ ᱟᱭᱳ ᱛᱟᱹᱠᱤᱱ ᱠᱤᱱ ᱟᱹᱨᱩᱵ ᱠᱟᱱᱟ ᱵᱟᱱᱟ ᱦᱚᱲ ᱛᱮ᱾ ᱩᱱᱠᱩ ᱥᱮᱛᱟᱜ ᱠᱷᱚᱱᱟᱜ ᱯᱩᱥᱤ ᱛᱮ᱾ ᱱᱚ, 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 ᱱᱚ᱾ ᱵᱟᱭ ᱫᱟᱞ ᱦᱚᱪᱚᱣᱟᱜᱼᱟ ᱪᱮ ᱵᱟᱭ ᱥᱟᱵ ᱦᱚᱪᱚᱣᱟᱜᱼᱟ ᱟᱡ ᱜᱮ ᱩᱱᱤ ᱫᱚ᱾ ᱥᱮᱛᱟᱜ ᱠᱷᱚᱱᱟᱜ᱾ ᱩᱠᱩᱨ, ᱥᱟᱹᱨᱤ ᱜᱮ? ᱜᱟᱪᱷ ᱮ ᱡᱚᱢᱮᱜᱼᱟ ᱱᱩᱭ ᱯᱩᱥᱤ, ᱧᱮᱞ ᱫᱟᱲᱮᱭᱟᱭ ᱠᱟᱱᱟ ᱯᱮ᱾ ᱢᱟ ᱥᱟᱹᱨᱤ ᱜᱮ ᱡᱚᱢᱮᱜᱼᱟᱭ ᱱᱩᱭ ᱯᱩᱥᱤ ᱫᱚ᱾ ᱪᱮᱠᱟ ᱨᱮᱸᱜᱮᱡ ᱛᱮ ᱯᱟᱞᱮ ᱡᱚᱢᱮᱜᱼᱟᱭ ᱥᱮ ᱪᱮᱫ? ᱵᱤᱞᱤᱭᱮᱱᱟ ᱱᱚᱣᱟ ᱫᱚ᱾ ᱚᱱᱟ ᱫᱚ ᱵᱤᱞᱤᱭᱮᱱᱟ, ᱛᱮᱦᱮᱧ ᱵᱚᱱ ᱚᱪᱚᱜ ᱤᱭᱟᱹ ᱠᱟᱜᱼᱟ ᱱᱟᱦᱟᱜ᱾ ᱯᱩᱨᱟᱹ ᱵᱤᱞᱤ ᱟᱠᱟᱱᱟ᱾ ᱵᱮᱥ ᱵᱟᱭ ᱵᱩᱡᱷᱟᱹᱜᱼᱟ ᱢᱟᱲᱟᱝ ᱨᱮ᱾ ᱪᱮᱫ ᱞᱮᱠᱟᱛᱮ ᱵᱮᱥ ᱵᱟᱭ ᱵᱩᱡᱷᱟᱹᱜᱼᱟ? ᱵᱤᱞᱤ ᱠᱟᱛᱮ ᱜᱮ ᱵᱮᱥ ᱵᱩᱡᱷᱟᱹᱜᱼᱟ ᱡᱮ, ᱟᱫᱚ ᱵᱮᱨᱮᱞ ᱠᱟᱛᱮ ᱫᱚ᱾ ᱵᱟᱝ, ᱫᱚ ᱥᱚᱠᱛᱚᱭ ᱵᱤᱞᱤ ᱟᱠᱟᱱᱟ ᱩᱱᱤ ᱫᱚ᱾ ᱯᱩᱨᱟᱹ ᱵᱤᱞᱤ ᱠᱷᱚᱡ ᱰᱷᱮᱨ ᱟᱠᱟᱱᱟ ᱩᱱᱤ ᱫᱚ᱾ ᱱᱚᱰᱮ ᱵᱟᱨᱭᱟ ᱥᱚᱵᱽᱯᱩᱨᱤ ᱢᱮᱱᱟᱜ ᱠᱤᱱᱟ ᱛᱟᱞᱮ, ᱵᱤᱞᱤ ᱟᱠᱟᱱᱟ ᱠᱤᱱ᱾ ᱟᱨ ᱛᱮᱦᱮᱧ ᱫᱚ ᱱᱟᱦᱟᱜ ᱞᱮ ᱤᱭᱟᱹ ᱠᱚᱣᱟ, ᱡᱩᱥ ᱞᱮ ᱵᱮᱱᱟᱣᱟ ᱛᱮᱦᱮᱧ ᱫᱚ, ᱯᱟᱨᱟᱵᱽ ᱞᱮᱠᱟᱱ ᱫᱤᱱ ᱨᱮ᱾ ᱦᱮᱸ? ᱫᱮ ᱱᱟᱦᱟᱜ ᱢᱳᱵᱟᱭᱤᱞ ᱫᱮᱥᱮ᱾ ᱪᱤᱠᱟᱹ? ᱟᱡ ᱯᱟᱯᱟ ᱦᱮᱡ ᱟᱠᱟᱱᱟ ᱟᱨ ᱵᱟᱭ ᱴᱷᱤᱠᱟᱹᱭᱮᱫᱼᱟ ᱩᱱᱤ᱾ ᱠᱤᱭᱟ ᱵᱟ? पापा को हैप्पी बर्थडे को, हैप्पी बर्थडे, हैप्पी बर्थडे। ଓ, କେତେ ଖୁସି। ଓ। ଆଚ୍ଛା, ଏଠି ବାବା ସେପଟେ। Good girl. ᱱᱤᱛᱚᱜ ᱫᱚ ᱥᱚᱵᱩᱵᱮᱞᱮ ᱜᱮᱞᱚᱜᱼᱟ ᱱᱟᱦᱟᱜ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱵᱨᱮᱠᱯᱷᱟᱥᱴ ᱨᱮ ᱢᱚᱴᱚᱨ ᱵᱮᱱᱟᱣ ᱦᱩᱭ ᱟᱠᱟᱱᱟ ᱱᱚᱛᱮ ᱨᱮ, ᱟᱨ ᱱᱚᱛᱮ ᱨᱮ ᱨᱩᱴᱤ ᱵᱮᱱᱟᱣ ᱦᱩᱭᱩᱜ ᱠᱟᱱᱟ, ᱟᱨ ᱱᱚᱛᱮ ᱨᱮᱫᱚ ᱵᱟᱥᱠᱮ ᱫᱟᱠᱟ ᱠᱚ ᱡᱟᱦᱟᱸᱭ ᱠᱚᱠᱚ ᱡᱚᱢᱟ ᱩᱱᱠᱩ ᱡᱚᱠᱷᱚᱱ ᱱᱚᱰᱮ ᱱᱚᱣᱟ ᱵᱷᱟᱡᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ ᱱᱤᱛᱚᱝ ᱵᱨᱮᱠᱯᱷᱟᱥᱴ ᱡᱚᱠᱷᱟᱨ᱾ ᱛᱚ ᱧᱮᱞ ᱫᱟᱲᱮᱭᱟᱭ ᱠᱟᱱᱟ ᱯᱮ ᱱᱩᱭ ᱛᱟᱞᱮ᱾ ᱟᱨ ᱤᱭᱟᱹ ᱫᱚ ᱥᱟᱢᱟᱜ ᱧᱚᱜ ᱢᱮ, ᱚᱱᱟ ᱡᱟᱝ ᱠᱚᱫᱚ᱾ ᱛᱤᱱᱟᱹᱜ ᱴᱟᱠᱟ ᱠᱤᱞᱳ ᱡᱤᱞ, ᱠᱟᱹᱥᱤ ᱡᱤᱞ? 800᱾ 800 ᱴᱟᱠᱟ? ᱟᱨ ᱩᱱᱠᱩ ᱫᱮᱥᱤ? ᱫᱮᱥᱤ ᱫᱚ 740᱾ 740᱾ ᱟᱨ ᱩᱱᱠᱩ ᱵᱚᱭᱞᱟᱨ ᱫᱚ ᱛᱤᱱᱟᱹᱜ ᱠᱟᱛᱮ? 200᱾ 200? ᱦᱟᱨᱛᱟ ᱪᱷᱟᱰᱟ? ᱵᱟᱝ, ᱦᱟᱨᱛᱟ᱾ ᱦᱟᱨᱛᱟ ᱜᱮ? ᱡᱚᱛᱚ ᱱᱚᱰᱮ ᱜᱤᱛᱤᱡ ᱜᱮᱜᱮᱫ ᱠᱟᱱ ᱱᱤᱛᱚᱜ ᱫᱚ, ᱡᱤᱞ ᱠᱚ ᱟᱹᱜᱩ ᱵᱟᱲᱟ ᱠᱟᱛᱮ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱞᱮᱴᱚ ᱡᱚᱠᱷᱟᱨ ᱫᱮᱥᱤ ᱥᱤᱢ ᱡᱤᱞ ᱠᱟᱱᱟ, ᱟᱨ ᱱᱚᱣᱟ ᱫᱚ ᱱᱟᱦᱟᱜ ᱯᱳᱞᱴᱨᱤ ᱠᱟᱱᱟ᱾ ᱱᱚᱣᱟ ᱫᱚ ᱯᱤᱴᱷᱟᱹ ᱡᱚᱠᱷᱟᱨ ᱱᱤᱛᱚᱜ ᱠᱚᱥᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ, ᱠᱚᱥᱟ ᱦᱩᱭ ᱪᱟᱵᱟᱭᱮᱱᱟ᱾ ᱱᱤᱛᱚᱜ ᱫᱚ ᱱᱟᱦᱟᱜ ᱯᱤᱴᱷᱟᱹ ᱵᱮᱱᱟᱣ ᱦᱩᱭᱩᱜᱼᱟ, ᱟᱨ ᱱᱚᱣᱟ ᱱᱟᱦᱟᱜ ᱞᱮᱴᱚ ᱱᱤᱛᱚᱜ ᱠᱚᱨᱟᱣ ᱦᱩᱭᱩᱜᱼᱟ᱾ ᱛᱚ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱞᱮᱴᱚ ᱱᱤᱛᱚᱝ ᱪᱚᱸᱫᱟ ᱟᱠᱟᱱᱟ ᱱᱟᱦᱟᱜ᱾ ᱟᱨ ᱱᱟᱦᱟᱜ ᱯᱟᱥᱴᱟ ᱨᱮ ᱯᱮ ᱧᱮᱞ ᱫᱟᱲᱮᱭᱟᱜ ᱠᱟᱱᱟ, লেটো এতে বানান্তি। ᱱᱚᱣᱟ ᱫᱚ ᱫᱮᱥᱤ ᱥᱤᱢ ᱡᱤᱞ ᱞᱮᱴᱚ ᱵᱮᱱᱟᱣ ᱦᱩᱭᱩᱜ ᱠᱟᱱᱟ ᱱᱚᱣᱟ ᱫᱚ᱾ মামা, তুমি মামু করে দিও। মামু। এ মামু। ᱱᱚᱰᱮ ᱫᱚ ᱯᱤᱴᱷᱟᱹ ᱵᱮᱱᱟᱣ ᱦᱩᱭᱩᱜ ᱠᱟᱱᱟ ᱱᱚᱰᱮ ᱫᱚ᱾ ᱪᱮᱞᱮ? ᱟᱡ ᱛᱮᱜᱮ ᱤᱭᱟᱹ ᱨᱩᱣᱟᱹᱲᱚᱜᱼᱟ, ᱚᱱᱟ ᱫᱚ ᱡᱟᱹᱥᱛᱤ ᱨᱩᱣᱟᱹᱲᱚᱜᱼᱟ᱾ ᱚᱸᱰᱮ ᱪᱟᱨᱡᱽ ᱫᱚ ᱱᱟᱜ ᱛᱟᱦᱮᱸ ᱠᱟᱱᱟ᱾ ᱞᱮᱴᱚ ᱦᱩᱭ ᱤᱫᱤᱜ ᱠᱟᱱᱟ ᱟᱨ ᱠᱟᱹᱴᱤᱡ᱾ ᱟᱨᱦᱚᱸ ᱱᱚᱣᱟ ᱯᱟᱥᱴᱟ ᱨᱮᱫᱚ ᱞᱮᱴᱚ ᱡᱚᱠᱷᱟ ᱨᱮᱜᱮ ᱫᱮᱥᱤ ᱥᱤᱢ ᱡᱤᱞ, ᱱᱚᱣᱟ ᱫᱚ ᱱᱤᱛᱚᱝ ᱠᱚᱥᱟ ᱦᱩᱭᱩᱜ ᱠᱟᱱᱟ᱾ ᱛᱚ ᱞᱮᱴᱚ ᱧᱮᱞ ᱫᱟᱲᱮᱭᱟᱜ ᱠᱟᱱᱟ ᱯᱮ᱾ ᱟᱨ ᱜᱟᱢᱪᱷᱟ ᱪᱮᱫ ᱠᱟᱛᱮᱢ ᱫᱚᱦᱚ ᱠᱟᱜᱼᱟ ᱚᱸᱰᱮ ᱢᱚᱡᱽ ᱨᱮ? ᱩᱯᱚᱨ ᱠᱚ ᱵᱟᱝᱟ, ᱱᱚᱜᱼᱚᱭ ᱛᱚᱨᱟ ᱴᱩᱭᱤᱝᱠᱤᱞ ᱟᱨ ᱵᱟᱹᱵᱩ ᱫᱚ ᱱᱚᱰᱮ ᱡᱚᱡᱚᱢ ᱠᱟᱱᱟ᱾ ᱦᱮᱸ, ᱵᱟᱹᱵᱩ, ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ᱾ ᱵᱟᱵᱟᱨᱮ, ᱟᱢ ᱫᱚ ᱴᱩᱭᱤᱝᱠᱤᱞ? ᱯᱟᱯᱟᱧ ᱤᱫᱤ ᱦᱚᱴᱚ ᱟᱭᱟ, ᱦᱟᱯᱮ ᱥᱮ ᱪᱮᱫ ᱞᱮᱠᱟᱭ ᱵᱩᱡᱷᱟᱹᱣᱟ᱾ ᱤᱧᱟᱹᱜ ᱞᱮᱴᱚ ᱵᱮᱱᱟᱣ, ᱮᱭ, ᱱᱮ ᱵᱟᱨᱛᱷᱰᱮ ᱵᱚᱭ, ᱟᱢᱟᱜ ᱞᱮᱴᱚ᱾ ᱱᱮ᱾ ᱪᱮᱫ ᱞᱮᱠᱟᱧ ᱵᱮᱱᱟᱣ ᱟᱠᱟᱫ, ᱡᱚᱢ ᱠᱟᱛᱮ ᱞᱟᱹᱭ ᱢᱮ, ᱟᱨ ᱫᱚᱧ ᱦᱤᱡᱩᱜᱼᱟ ᱠᱩᱞᱤ, ᱦᱮᱸ ᱪᱮ? ᱥᱳ, ᱞᱮᱴᱚ ᱪᱮᱫ ᱞᱮᱠᱟᱢ ᱵᱩᱡᱷᱟᱹᱣᱮᱫᱼᱟ? ᱵᱮᱥ ᱜᱮ ᱵᱩᱡᱷᱟᱹᱜ ᱠᱟᱱᱟ? ᱟᱨ ᱱᱚᱜᱼᱚᱭ ᱛᱟᱨᱟ ᱟᱢ ᱡᱚᱠᱷᱟ ᱨᱮ ᱦᱟᱺᱰᱤ᱾ ᱱᱩᱭᱟᱜ ᱫᱚ ᱪᱮᱫ ᱠᱚ ᱢᱮᱱᱟ? ᱥᱟᱥᱟᱝ ᱦᱟᱺᱰᱤ᱾ ᱢᱮᱝᱜᱳ ᱡᱩᱥ, ᱢᱟᱡᱟ᱾ ᱟᱨ ᱠᱟᱹᱴᱤᱡ ᱟᱹᱜᱩᱣᱟᱢᱟᱹᱧ ᱞᱮᱴᱚ ᱪᱮ ᱤᱱᱟᱹ ᱛᱮᱜᱮ ᱦᱩᱭᱩᱜᱼᱟ? ᱠᱚᱦᱤᱵᱚ? ᱯᱤᱴᱷᱟᱹ ᱪᱚᱸᱫᱟ ᱦᱩᱭ ᱟᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱟᱨ ᱩᱞᱴᱟᱹᱣ ᱦᱩᱭᱩᱜ ᱠᱟᱱᱟ ᱱᱤᱛᱚᱜ ᱱᱚᱰᱮ᱾ ᱛᱚ ᱱᱚᱰᱮ ᱢᱤᱫᱴᱟᱝ ᱫᱚ ᱦᱩᱭ ᱟᱠᱟᱱᱟ ᱯᱤᱴᱷᱟᱹ, ᱟᱨ ᱱᱚᱰᱮ ᱢᱤᱫᱴᱟᱝ ᱫᱚᱦᱚ ᱟᱠᱟᱱᱟ ᱱᱚᱰᱮ᱾ ᱱᱚᱣᱟ ᱫᱚ ᱦᱩᱭ ᱟᱠᱟᱱᱟ, ᱟᱨᱦᱚᱸ ᱟᱭᱳ ᱦᱟᱸᱰᱮ ᱵᱮᱱᱟᱣ ᱮ ᱪᱟᱹᱞᱩ ᱠᱟᱜᱼᱟ᱾ ᱯᱩᱨᱟᱹ ᱪᱷᱩᱴᱟᱹᱣ ᱠᱟᱱᱟ ᱟᱭᱳ ᱚᱱᱛᱮ ᱨᱮ, ᱟᱨ ᱤᱧ ᱱᱚᱰᱮ ᱤᱧ ᱩᱞᱴᱟᱹᱣ ᱤᱫᱤᱭᱮᱫ ᱠᱟᱱᱟ᱾ ᱟᱨ ᱦᱟᱱᱛᱮ ᱨᱮ ᱞᱮᱴᱚ ᱦᱚᱸ, ᱫᱮᱥᱤ ᱞᱮᱴᱚ ᱦᱚᱸ ᱪᱚᱸᱫᱟ ᱦᱩᱭ ᱟᱠᱟᱱᱟ᱾ ᱛᱚ ᱫᱮᱠᱷᱟᱣ ᱟᱯᱮᱭᱟᱹᱧ ᱛᱟᱵᱚᱱ ᱱᱚᱰᱮ ᱤᱥᱤᱱ ᱟᱠᱟᱱᱟ ᱪᱮ ᱵᱟᱝᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱧᱩᱛ ᱜᱮ ᱧᱮᱞᱚᱜ ᱠᱟᱱᱟ? ᱵᱟᱝ᱾ ᱛᱚ ᱧᱮᱞ ᱫᱟᱲᱮᱭᱟᱜ ᱠᱟᱱᱟ ᱯᱮ ᱯᱤᱴᱷᱟᱹ᱾ ᱨᱚᱡᱚ ᱯᱟᱨᱟᱵᱽ ᱥᱯᱮᱥᱟᱞ᱾ ᱛᱚ ᱦᱟᱡᱵᱮᱱᱰ ᱛᱤᱠᱤᱱ ᱤᱫᱤ ᱦᱚᱪᱚ ᱠᱤᱱᱟ ᱠᱟᱹᱴᱤᱡ ᱞᱮᱴᱚ ᱥᱩᱢᱩᱝ ᱡᱚᱡᱚᱢ ᱠᱟᱱᱟ᱾ ᱟᱨ ᱵᱤᱴᱤ ᱛᱤᱠᱤᱱ ᱦᱟᱱᱛᱮ ᱠᱤᱱ ᱤᱫᱤᱭᱟᱠᱟᱫ, ᱩᱱᱠᱤᱱ ᱟᱨᱦᱚᱸᱧ ᱮᱢ ᱧᱚᱜ ᱟᱠᱤᱱᱟ᱾ ᱛᱚ ᱥᱟᱠᱟ ᱯᱤᱴᱷᱟᱹ ᱵᱤᱴᱤ ᱛᱤᱠᱤᱱ ᱡᱚᱢ ᱞᱟᱹᱜᱤᱫ ᱠᱤᱱ᱾ ᱵᱤᱴᱤ ᱛᱤᱠᱤᱱ ᱫᱚ ᱵᱟᱝ, ᱵᱤᱴᱤ ᱟᱨ ᱢᱟᱢᱩ᱾ ᱦᱳᱭ, ᱵᱤᱴᱤ ᱛᱤᱠᱤᱱ ᱫᱚ ᱵᱟᱝ, ᱟᱡ ᱢᱟᱢᱩ ᱟᱨ ᱟᱡ ᱡᱚᱢᱟᱭ᱾ ᱟᱹᱰᱤ ᱞᱚᱞᱚ ᱜᱮᱭᱟ᱾ ᱱᱚᱣᱟ ᱡᱚᱢᱟᱜ ᱫᱚ ᱟᱹᱰᱤ ᱢᱚᱡᱽ᱾ ᱦᱟᱥᱵᱮᱱᱰ ᱛᱤᱠᱤᱱ ᱤᱫᱤᱭᱮᱫ ᱠᱤᱱ ᱞᱟᱹᱜᱤᱫ᱾ ᱴᱷᱤᱠ ᱜᱮᱭᱟ᱾ ᱟᱹᱰᱤ ᱥᱚᱠᱛᱚ ᱥᱤᱛᱩᱝ ᱠᱟᱱᱟ ᱟᱨ ᱥᱤᱛᱩᱝ ᱨᱮ ᱱᱤᱛᱚᱝ ᱪᱟᱞᱟᱣ ᱦᱩᱭᱩᱜ ᱠᱟᱱᱟ ᱥᱟᱠᱟᱢ ᱦᱮᱡ᱾ ᱳ ᱢᱟᱭ ᱜᱚᱰ, ᱩᱱᱟᱹᱜ ᱡᱩᱛᱟᱹ ᱠᱚ ᱞᱚᱞᱚ ᱟᱠᱟᱱᱟ, ᱚᱠᱟ ᱡᱩᱛᱟᱹ ᱦᱚᱨᱚᱜᱟ? ᱚᱱᱟ ᱨᱮ ᱧᱩᱨᱩᱜᱼᱟ᱾ ᱩᱱᱟᱹᱜ ᱥᱚᱠᱛᱚ ᱡᱟᱨᱜᱟ ᱡᱟᱨᱟᱞ ᱥᱤᱛᱩᱝ᱾ ᱛᱚ ᱱᱚᱛᱮ ᱨᱮ ᱟᱹᱞᱤᱧᱤᱡ ᱤᱨᱤᱞ ᱠᱚᱲᱟ ᱛᱟᱹᱞᱤᱧᱮ ᱪᱷᱩᱴᱟᱹᱣ ᱟᱠᱟᱱᱟ ᱱᱚᱰᱮ ᱥᱟᱠᱟᱢ ᱦᱮᱡ᱾ ᱛᱚ ᱧᱮᱞ ᱫᱟᱲᱮᱭᱟᱭ ᱠᱟᱱᱟ ᱯᱮ, ᱪᱚᱜᱟ ᱟᱠᱟᱱᱟᱭ ᱛᱟᱞᱮ ᱪᱮᱛᱟᱱ, ᱫᱟᱨᱮ ᱪᱮᱛᱟᱱ ᱨᱮ ᱦᱟᱹᱬᱩ ᱞᱮᱠᱟ᱾ ᱩᱱᱟᱹᱜ ᱥᱚᱠᱛᱚ ᱥᱤᱛᱩᱝ ᱠᱟᱱᱟ ᱯᱩᱨᱟᱹ ᱛᱮᱦᱮᱧ᱾ ᱦᱚᱞᱟ ᱩᱱᱟᱹᱜ ᱥᱚᱠᱛᱚ ᱦᱚᱭ ᱠᱮᱫ ᱨᱮᱦᱚᱸ ᱵᱟᱭ ᱫᱟᱜ ᱞᱟᱜᱼᱟ᱾ ᱛᱚ ᱮᱠᱪᱩᱭᱮᱞᱤ, ᱦᱮᱸ, ᱦᱮᱸᱫᱮ ᱪᱟᱵᱟᱜ ᱤᱧ, ᱵᱟᱝ, ᱤᱧ ᱫᱚ ᱵᱟᱹᱧ ᱦᱮᱸᱫᱮᱜᱼᱟ᱾ ᱮᱠᱪᱩᱭᱮᱞᱤ ᱦᱚᱞᱟ ᱰᱷᱮᱨ ᱜᱮ ᱛᱤᱱᱟᱹᱜ ᱟᱨ ᱪᱟᱨᱴᱤ ᱯᱟᱛᱲᱟ ᱜᱟᱱ, ᱪᱟᱨᱴᱤ ᱯᱟᱛᱲᱟ᱾ ᱥᱳ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱚᱸᱰᱮ ᱠᱷᱚᱱᱟᱜ ᱥᱟᱠᱟᱢ ᱞᱤᱧ ᱟᱹᱜᱩ ᱠᱮᱜᱼᱟ᱾ ᱟᱨ ᱦᱟᱸᱰᱮ ᱦᱮᱴᱮᱡᱮᱫ ᱜᱮᱭᱟᱭ ᱛᱟᱹᱞᱤᱧ ᱤᱨᱤᱞ ᱠᱚᱲᱟ, ᱦᱟᱱᱛᱮ ᱨᱮ ᱯᱟᱹᱪᱷᱞᱟᱹ ᱥᱮᱫ ᱨᱮᱯᱮ ᱧᱮᱞ ᱫᱟᱲᱮᱭᱟᱭ ᱠᱟᱱᱟ, ᱫᱮᱡ ᱟᱠᱟᱱ ᱜᱮᱭᱟᱭ᱾ ᱟᱨ ᱦᱟᱴ ᱠᱷᱚᱱ ᱞᱮ ᱟᱹᱜᱩ ᱞᱮᱫ ᱜᱮᱭᱟ ᱫᱚ ᱠᱤᱨᱤᱧ ᱠᱟᱛᱮᱫ, ᱛᱚ ᱚᱱᱟᱛᱮ ᱵᱟᱞᱮ ᱦᱩᱭ ᱞᱮᱱᱟ, ᱟᱹᱰᱤ ᱠᱚᱢ ᱦᱩᱭᱱᱟ ᱯᱟᱛᱲᱟ, ᱯᱟᱸᱪᱴᱤ ᱜᱟᱱ ᱯᱟᱛᱲᱟ ᱦᱩᱭᱱᱟ ᱵᱚᱞᱮ ᱫᱚ, ᱵᱟᱴ ᱵᱟᱭ ᱦᱩᱭ ᱞᱮᱱᱟ, ᱛᱟᱦᱞᱮ ᱟᱨ ᱫᱚᱲᱦᱟ ᱱᱚᱣᱟ ᱚᱸᱰᱮ ᱠᱷᱚᱱ ᱞᱮ ᱦᱮᱴᱮᱡ ᱤᱫᱤᱭᱮᱫᱼᱟ᱾ ᱛᱚ ᱱᱚᱣᱟ ᱯᱷᱨᱮᱥ ᱯᱷᱨᱮᱥ ᱱᱚᱝᱠᱟᱱᱟᱜ ᱱᱟᱣᱟ ᱥᱟᱠᱟᱢ ᱛᱮᱜᱮ ᱵᱮᱥ ᱵᱩᱡᱷᱟᱹᱜᱼᱟ ᱯᱤᱴᱷᱟᱹ, ᱤᱧ ᱫᱚ ᱱᱚᱝᱠᱟᱱᱟᱜ ᱛᱮᱜᱮ ᱵᱮᱥ ᱤᱧ ᱵᱩᱡᱷᱟᱹᱣᱟ᱾ ᱮᱱᱟᱝ ᱠᱷᱚᱱ ᱠᱤᱱ ᱡᱚᱢ ᱠᱟᱱᱟ, ᱛᱟᱦᱞᱮ ᱵᱟᱹᱠᱤᱱ ᱡᱚᱢ ᱦᱩᱭ ᱟᱠᱟᱱᱟ᱾ ᱩᱱᱟᱹᱜ ᱥᱤᱛᱩᱝ᱾ ᱦᱩᱭᱩᱜᱼᱟ ᱤᱱᱟᱹᱜ ᱛᱮᱜᱮ᱾ ᱦᱮᱸ? ᱤᱱᱟᱹᱜ ᱛᱮᱜᱮ ᱦᱩᱭᱩᱜᱼᱟ᱾ ᱦᱩᱭᱩᱜᱼᱟ? ᱭᱮᱥ᱾ ᱯᱟᱛᱲᱟ ᱯᱷᱩᱲᱩᱜ ᱮᱢ ᱵᱟᱲᱟᱭᱟ ᱪᱮ ᱵᱟᱝ? ᱤᱧ ᱠᱚᱫᱚ ᱵᱟᱹᱧ ᱵᱟᱲᱟᱭᱟ ᱯᱟᱛᱲᱟ᱾ ᱫᱮᱞᱟ ᱞᱟᱝ ᱠᱚᱨᱟᱣᱟ ᱵᱟᱝᱠᱷᱟᱱ ᱯᱟᱛᱲᱟ ᱯᱷᱩᱲᱩᱜ᱾ ᱦᱮᱸ? ᱟᱹᱜᱩᱭ ᱢᱮ ᱵᱟᱹᱦᱩ ᱛᱚᱵᱮ᱾ ᱟᱹᱜᱩᱭ ᱢᱮ, ᱟᱹᱜᱩᱭ ᱢᱮ, ᱟᱹᱜᱩ ᱪᱷᱤᱸᱰᱟᱹᱭ ᱢᱮ᱾ ᱟᱨ ᱞᱤᱧ ᱯᱟᱛᱲᱟ ᱵᱟᱲᱟᱭᱟ, ᱯᱷᱩᱲᱩᱜ ᱵᱟᱲᱟᱭᱟ᱾ ᱢᱮᱛᱟᱭ ᱢᱮ᱾ ᱜᱟᱛᱮ ᱠᱚ, ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱫᱮᱥᱤ ᱪᱤᱠᱮᱱ ᱠᱟᱱᱟ᱾ ᱱᱚᱰᱮ ᱫᱮᱥᱤ ᱪᱤᱠᱮᱱ ᱦᱚᱸ ᱦᱩᱭ ᱪᱟᱵᱟᱭᱮᱱᱟ ᱛᱟᱞᱮ ᱱᱤᱛᱚᱝ᱾ ᱟᱨ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱱᱚᱰᱮ ᱢᱟᱨᱟᱝ ᱰᱮᱠᱪᱤ ᱨᱮ ᱫᱟᱠᱟ ᱪᱚᱸᱫᱟ ᱦᱩᱭ ᱟᱠᱟᱱᱟ᱾ ᱱᱚᱣᱟ ᱦᱚᱸ ᱦᱮᱰᱮᱡᱚᱜ ᱠᱟᱱᱟ ᱱᱟᱦᱟᱜ, ᱤᱥᱤᱱ ᱦᱩᱭᱩᱜ ᱞᱟᱹᱜᱤᱫ ᱱᱚᱣᱟ ᱦᱚᱸ᱾ ᱟᱨ ᱱᱚᱰᱮ ᱫᱚ ᱫᱮᱥᱤ ᱪᱤᱠᱮᱱ᱾ ᱟᱨ ᱱᱤᱛᱚᱝ ᱢᱚᱴᱚᱱ ᱠᱚᱨᱟᱣ ᱦᱩᱭᱩᱜ ᱞᱟᱹᱜᱤᱫ ᱱᱟᱦᱟᱜ, ᱱᱚᱣᱟ ᱤᱥᱤᱱ ᱦᱩᱭᱮᱱᱟ ᱱᱤᱛᱚᱝ᱾ ᱦᱟᱯᱮ ᱱᱤᱛᱚᱝ ᱤᱧ ᱯᱟᱹᱨᱤᱧ ᱠᱚᱨᱟᱣᱮᱫᱼᱟ᱾ ᱟᱨ ᱱᱚᱣᱟ ᱠᱤᱪᱮᱱ ᱨᱮ ᱚᱵᱚᱥᱛᱷᱟ ᱢᱟᱱᱮ ᱩᱱᱟᱹᱜ ᱢᱟᱱᱮ ᱜᱚᱨᱚᱢ ᱠᱟᱱᱟ ᱯᱩᱨᱟᱹ᱾ ᱟᱨ ᱱᱚᱰᱮ ᱱᱤᱛᱚᱝ ᱵᱮᱱᱟᱣ ᱦᱩᱭᱩᱜ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ ᱡᱤᱞ ᱯᱤᱴᱷᱟᱹ᱾ ᱟᱨ ᱯᱟᱸᱪᱴᱤ ᱪᱷᱚᱴᱤ ᱵᱮᱱᱟᱣ ᱦᱩᱭᱮᱱ ᱜᱮᱭᱟ, ᱛᱚ ᱟᱨᱦᱚᱸ ᱟᱹᱰᱤ ᱜᱟᱱ ᱟᱹᱣᱨᱤ ᱦᱩᱭᱩᱜᱼᱟ᱾ ᱱᱚᱣᱟ ᱫᱮᱥᱤ ᱥᱤᱢ ᱡᱤᱞ ᱢᱮᱱᱟᱜ ᱜᱮᱭᱟ ᱱᱟᱦᱟᱜ, ᱟᱨᱦᱚᱸ ᱟᱹᱰᱤ ᱜᱟᱱ ᱱᱚᱣᱟ ᱠᱚᱨᱮ ᱢᱮᱱᱟᱜ ᱜᱮᱭᱟ᱾ ᱛᱚ ᱱᱤᱛᱚᱜ ᱵᱮᱱᱟᱣ ᱦᱩᱭᱩᱜ ᱠᱟᱱᱟ᱾ ᱟᱨ ᱫᱮᱥᱤ ᱥᱤᱢ ᱡᱤᱞ ᱦᱚᱸ ᱤᱥᱤᱱ ᱦᱩᱭᱩᱜᱼᱟ᱾ ᱱᱤᱛᱚᱜ ᱢᱚᱴᱚᱱ ᱪᱚᱸᱫᱟ ᱦᱩᱭᱩᱜᱼᱟ ᱱᱟᱦᱟᱜ, ᱢᱚᱴᱚᱱ ᱤᱥᱤᱱ ᱦᱩᱭ ᱞᱮᱱᱠᱷᱟᱱ ᱟᱨ ᱡᱚᱢ ᱥᱴᱟᱨᱴ ᱦᱩᱭᱩᱜᱼᱟ᱾ ᱟᱭᱳ ᱛᱟᱹᱠᱤᱱ ᱚᱸᱰᱮ ᱯᱟᱛᱲᱟ ᱠᱤᱱ ᱵᱮᱱᱟᱣ ᱠᱟᱱ ᱜᱮᱭᱟ, ᱮᱠᱪᱩᱭᱮᱞᱤ ᱯᱟᱛᱲᱟ ᱛᱟᱞᱮ ᱥᱚᱨᱴ ᱧᱚᱜ ᱮᱱᱟ ᱠᱟᱹᱴᱤᱡ᱾ ᱵᱟᱭ ᱥᱟᱦᱚᱵ ᱠᱟᱱ ᱫᱚ ᱯᱟᱛᱲᱟ ᱢᱟ᱾ ᱟᱨ ᱱᱚᱣᱟ ᱫᱮᱥᱤ ᱠᱟᱱᱟ, ᱱᱚᱣᱟ ᱫᱚ ᱯᱳᱞᱴᱨᱤ ᱜᱮ ᱟᱹᱣᱨᱤᱭᱟᱜᱼᱟ᱾ ᱟᱨ ᱢᱤᱫᱴᱟᱝ ᱢᱮᱱᱟᱜᱼᱟ ᱦᱟᱸᱜ ᱵᱟᱹᱠᱤ, ᱟᱨ ᱵᱮᱱᱟᱣ ᱦᱩᱭᱱᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱱᱚᱰᱮ ᱢᱤᱫ ᱦᱟᱴᱟᱜ ᱟᱨ ᱱᱚᱰᱮ ᱢᱤᱫ ᱛᱷᱟᱹᱨᱤ᱾ ᱛᱚ, ᱞᱚᱜᱚᱱ ᱞᱚᱜᱚᱱ ᱤᱥᱤᱱ ᱠᱟᱛᱮ ᱡᱚᱢ ᱵᱟᱲᱟ ᱦᱩᱭᱩᱜᱼᱟ᱾ ᱱᱤᱛᱚᱝ ᱩᱱᱠᱩ ᱦᱚᱦᱚ ᱦᱩᱭᱩᱜ ᱠᱟᱱᱟ, ᱤᱨᱤᱞ ᱠᱚᱲᱟ ᱛᱟᱠᱚ ᱠᱚ ᱞᱮᱴᱚ ᱠᱚ ᱡᱚᱢ ᱠᱚ᱾ ᱱᱚᱣᱟ ᱯᱤᱴᱷᱟᱹ ᱢᱟ ᱟᱫᱷᱟ ᱤᱥᱤᱱ ᱟᱠᱟᱱᱟ, ᱱᱚᱣᱟ ᱠᱚᱠᱚ ᱡᱚᱢ ᱦᱟᱛᱟᱲᱟ᱾ ᱟᱨ ᱥᱤᱵᱤᱞᱟ᱾ ᱯᱤᱴᱷᱟᱹ᱾ ᱪᱮᱫ? ᱞᱮᱴᱚ ᱠᱟᱹᱡ᱾ ᱡᱚᱢ ᱠᱚ ᱪᱷᱩᱴᱟᱹᱣ ᱠᱟᱱᱟ᱾ ᱟᱨ ᱚᱠᱟᱭᱮᱱᱟ ᱠᱤᱱ ᱵᱟᱨ ᱦᱚᱲ ᱛᱟᱞᱮ ᱵᱟᱹᱠᱤᱱ ᱦᱮᱡ ᱟᱠᱟᱱᱟ᱾ ମାଛ ଫ୍ରାଏ କରାହେଉଛି, ଆଉ ଏଇଠି ମୁଁ ମଟନ୍ କରୁଛି, ଆଉ ᱨᱩᱠᱚ, ᱨᱩᱠᱚ, ᱮᱴᱟᱜ ᱠᱩᱴᱩᱢ, ᱮᱴᱟᱜ᱾ ᱦᱳᱭ, ᱱᱚᱣᱟ ᱯᱟᱞᱮ᱾ ନେ, ଦେ, ଦେ। ନେ। ନେ ତୁମ ଡ୍ରେସ୍। ନେ। ଡ୍ରେସ୍ ନେ। Thank you କୁହ। ବୁରୁ କରିଦିଅ ଟିକେ, ନମ କରିଦିଅ, ନମ କରିଦିଅ। ଆସ ଏଠି ବାବା, ବାବା ଏଇଠି। Birthday dress. ᱟᱨ ᱱᱤᱛᱚᱝ ᱫᱚ ᱟᱭᱳ ᱛᱟᱠᱚ ᱱᱟᱦᱟᱜ ᱥᱮᱱᱚᱜ ᱠᱟᱱᱟ ᱠᱚ ᱯᱷᱩᱞ ᱚᱲᱟᱜ᱾ ᱛᱚ ᱨᱚᱡᱚ ᱨᱮᱠᱚ ᱢᱮᱱᱟ ᱠᱚ ᱯᱷᱩᱞ ᱚᱲᱟᱜ ᱠᱚ ᱪᱟᱞᱟᱣ ᱡᱚᱜᱚᱜᱼᱟ, ᱠᱟᱹᱴᱤᱡ ᱡᱤᱞ ᱠᱚ, ᱫᱟᱠᱟ, ᱢᱟᱱᱮ ᱫᱟᱠᱟ ᱢᱟ ᱪᱟᱣᱞᱮ ᱠᱚ ᱟᱨ ᱪᱮᱫ ᱪᱮᱫ ᱠᱚ ᱟᱭᱳ ᱛᱟᱹᱠᱤᱱ ᱠᱤᱱ ᱤᱫᱤᱭᱮᱫᱼᱟ, ᱫᱮᱠᱷᱟᱣ ᱡᱚᱜ ᱟᱯᱮᱭᱟᱞᱤᱧ᱾ ᱴᱩᱝᱠᱤ ᱨᱮ ᱥᱟᱵ ᱴᱷᱤᱠ ᱟᱠᱟᱫ ᱠᱤᱱ᱾ ᱟᱨ ᱱᱤᱛᱚᱝ ᱱᱟᱦᱟᱜ ᱠᱤᱱ ᱪᱟᱞᱟᱜ ᱞᱟᱹᱜᱤᱫ ᱱᱟᱦᱟᱜ ᱯᱷᱩᱞ ᱵᱟᱵᱟ ᱛᱟᱠᱚ ᱚᱲᱟᱜ᱾ ᱛᱚ ᱫᱮᱠᱷᱟᱣ ᱟᱯᱮ, ᱪᱚᱞᱚ ᱪᱮᱫ ᱪᱮᱫ ᱱᱚᱰᱮ ᱯᱮ ᱧᱮᱞ ᱫᱟᱲᱮᱭᱟᱜ ᱠᱟᱱ, ᱱᱚᱰᱮ ᱢᱮᱱᱟᱜᱼᱟ ᱯᱮᱸᱭᱟᱡᱽ, ᱨᱟᱹᱥᱩᱱ ᱟᱨ ᱱᱚᱣᱟ ᱢᱟᱹᱨᱤᱪ ᱠᱚ, ᱟᱨ ᱱᱚᱰᱮ ᱡᱤᱞ ᱢᱮᱱᱟᱜᱼᱟ, ᱟᱨ ᱱᱚᱰᱮ ᱫᱟᱹᱞ ᱢᱮᱱᱟᱜᱼᱟ, ᱱᱚᱣᱟ ᱯᱟᱥᱴᱟ ᱨᱮ ᱧᱮᱞ ᱫᱟᱲᱮᱭᱟᱜ ᱠᱟᱱᱟ ᱯᱮ, ᱟᱨ ᱞᱟᱛᱟᱨ ᱨᱮᱫᱚ ᱪᱟᱣᱞᱮ ᱢᱮᱱᱟᱜᱼᱟ᱾ ᱛᱚ ᱯᱤᱴᱷᱟᱹ, ᱡᱤᱞ ᱯᱤᱴᱷᱟᱹ, ᱯᱟᱛᱲᱟ ᱯᱤᱴᱷᱟᱹ, ᱟᱨ ᱱᱤᱛᱚᱝ ᱪᱟᱞᱟᱜ ᱠᱟᱱᱟ ᱱᱟᱦᱟᱜ ᱠᱤᱱ ᱯᱷᱩᱞ ᱵᱟᱵᱟ ᱛᱟᱠᱚ ᱚᱲᱟᱜ᱾ ᱟᱭᱳ ᱛᱟᱹᱠᱤᱱ, ᱵᱟᱵᱟ ᱫᱚ ᱦᱟᱱᱛᱮ ᱨᱮ ᱛᱤᱸᱜᱩ ᱟᱠᱟᱱᱟᱭ, ᱟᱨ ᱦᱟᱱᱛᱮ ᱨᱮ ᱜᱟᱹᱰᱤ ᱚᱰᱚᱠᱮᱜᱼᱟᱭ ᱰᱟᱠᱛᱟᱨ ᱵᱟᱹᱵᱩ᱾ ᱟᱨ ᱱᱚᱛᱮ ᱨᱮᱫᱚ ᱟᱭᱳ ᱢᱮᱱᱟᱭᱟ, ᱪᱟᱞᱟᱜ ᱠᱟᱱᱟ ᱠᱤᱱ ᱱᱤᱛᱚᱝ᱾ ᱟᱨ ᱱᱚᱰᱮ ᱫᱚ ᱦᱟᱺᱰᱤ ᱪᱟᱣᱞᱮ, ᱦᱟᱺᱰᱤ, ᱦᱚᱸ, ᱱᱚᱰᱮ ᱫᱚ ᱯᱤᱴᱷᱟᱹ ᱢᱮᱱᱟᱜᱼᱟ᱾ ᱚᱱᱟ ᱞᱤᱧ ᱩᱪᱟᱹᱲᱟ ᱱᱟ, ᱵᱟᱨ ᱴᱷᱮᱱ ᱦᱟᱸᱜ ᱞᱤᱧ ᱪᱟᱞᱟᱜ ᱫᱚ᱾ ᱚ ᱦᱚᱸ᱾ ᱵᱟᱨᱭᱟ ᱯᱷᱩᱞ ᱵᱟᱵᱟ᱾ ᱦᱤᱨᱤᱡᱚᱜᱼᱟ ᱛᱚ, ᱱᱚᱰᱮ ᱫᱚ ᱦᱤᱨᱤᱡᱚᱜᱼᱟ ᱛᱚ, ᱱᱚᱰᱮ ᱪᱟᱞᱟᱜ᱾ ᱚ ᱦᱚᱸ, ᱵᱟᱨᱭᱟ ᱯᱷᱩᱞ ᱵᱟᱵᱟ ᱛᱟᱹᱠᱤᱱ ᱢᱮᱱᱟᱜ ᱠᱤᱱ ᱫᱚ᱾ ᱦᱮᱸ᱾ ᱟᱪᱪᱷᱟ, ᱵᱟᱨ ᱴᱷᱮᱱ᱾ ᱢᱤᱫᱴᱟᱝ ᱫᱚ ᱜᱤᱫᱤ ᱟᱨ ᱢᱤᱫᱴᱟᱝ ᱫᱚ ᱪᱮᱫ ᱠᱚ ᱢᱮᱱᱟ ᱚᱱᱟ ᱫᱚ? ᱨᱩᱫᱽᱜᱷᱩᱴᱩ ᱟᱹᱛᱩ᱾ ᱛᱚ ᱚᱸᱰᱮ ᱱᱟᱦᱟᱜ ᱱᱤᱛᱚᱜ ᱠᱤᱱ ᱪᱟᱞᱟᱜ ᱠᱟᱱᱟ ᱵᱟᱵᱟ ᱛᱟᱹᱠᱤᱱ, 4ᱴᱟ ᱜᱟᱱ ᱦᱩᱭᱩᱜ ᱠᱟᱱᱟ ᱱᱟᱦᱟᱜ᱾ ᱟᱨ ᱵᱮᱵᱤ, ᱟᱨ ᱧᱮᱞ ᱫᱟᱲᱮᱭᱟᱜ ᱠᱟᱱᱟ ᱯᱮ, ᱵᱮᱵᱤ ᱛᱟᱞᱮ ᱱᱟᱣᱟ ᱫᱚᱛᱚ ᱦᱚᱨᱚᱜ ᱟᱠᱟᱫᱼᱟᱭ, ᱣᱟᱣ! ᱟᱨ ᱱᱚᱛᱮ ᱨᱮ ᱴᱩᱭᱤᱝᱠᱤᱞ ᱧᱮᱞ ᱫᱟᱲᱮᱭᱟᱭ ᱠᱟᱱᱟ ᱯᱮ, ᱴᱩᱭᱤᱝᱠᱤᱞ ᱦᱚᱸ ᱦᱚᱨᱚᱜ ᱟᱠᱟᱫᱼᱟᱭ᱾ ᱳ, ᱣᱟᱣ! ᱵᱮᱵᱤ? ᱢᱟᱫᱟᱜ ᱠᱟᱱ ᱫᱚᱭ᱾ ᱳ, ᱳ᱾ ᱩᱱᱠᱩ ᱠᱚ ᱟᱹᱪᱩᱨᱚᱜ ᱠᱟᱱᱟ, ᱱᱚᱰᱮ ᱫᱚ ᱵᱚᱦᱚᱜ ᱠᱚᱨᱮ ᱠᱚ ᱤᱭᱟᱹ ᱵᱟᱲᱟᱭᱟ᱾ ᱧᱮᱞᱮ᱾ ᱮ ᱢᱟ, ᱱᱚᱛᱮ ᱦᱤᱡᱩᱜ ᱢᱮ, ᱧᱮᱞᱮ ᱠᱚ ᱟᱹᱪᱩᱨ ᱵᱟᱲᱟᱜ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱛᱮ ᱨᱮ ᱥᱩᱭᱴᱤ ᱵᱮᱵᱤ ᱢᱮᱱᱟᱭᱟ᱾ ᱟᱨ ᱱᱩᱭ ᱫᱚ ᱛᱟᱦᱞᱮ ᱟᱹᱲᱤᱥ ᱟᱠᱟᱱᱟᱭ, ᱨᱟᱹᱜᱤᱜ ᱠᱟᱱᱟᱭ ᱥᱚᱠᱛᱚ᱾ ᱟᱨ ᱫᱟᱬᱟᱱ ᱮ ᱧᱟᱢ ᱠᱟᱱᱟ, ᱟᱡ ᱯᱟᱯᱟ ᱦᱮᱡ ᱟᱠᱟᱱᱟᱭ ᱥᱮ ᱛᱮᱦᱮᱧ ᱥᱮᱛᱟᱜ ᱜᱮ, ᱮᱱᱠᱷᱟᱱ ᱫᱚ ᱢᱤᱫ ᱞᱮᱛᱟᱲ ᱢᱮᱱᱟᱭ ᱠᱷᱟᱱ, "ᱪᱚᱞᱚ ᱪᱟᱞᱟᱜ ᱟᱵᱚᱱ ᱫᱟᱬᱟ ᱵᱟᱲᱟᱭ᱾" ᱛᱚ ᱪᱟᱞᱟᱜ ᱠᱟᱱᱟᱞᱮ ᱱᱤᱛᱚᱝ ᱢᱟᱨᱠᱮᱴᱤᱝ᱾ ᱮᱠᱪᱩᱭᱮᱞᱤ ᱦᱚᱞᱟ ᱢᱟᱦᱫᱮᱨ ᱦᱤᱞᱳᱜ ᱥᱚᱯᱤᱝ ᱞᱮ ᱪᱟᱞᱟᱣ ᱞᱮᱱᱟ ᱛᱟᱦᱮᱸᱫ ᱟᱭᱳ ᱛᱮᱞᱮ᱾ ᱛᱚ ᱦᱟᱥᱵᱮᱱᱰ ᱛᱟᱹᱠᱤᱱ ᱡᱚᱠᱷᱚᱱ ᱢᱤᱫᱴᱟᱝ ᱯᱮᱱᱴ ᱞᱮ ᱟᱹᱜᱩ ᱞᱮᱫᱟ, ᱥᱳ ᱚᱱᱟᱛᱮ ᱴᱟᱭᱤᱴ ᱦᱚᱪᱚ ᱠᱟᱱᱟ, ᱛᱚ ᱚᱱᱟ ᱠᱷᱟᱹᱛᱤᱨ ᱪᱮᱧᱡᱽ ᱪᱟᱞᱟᱜ ᱠᱟᱱᱟᱞᱮ ᱟᱨ ᱫᱚ᱾ ᱢᱟ, ᱟᱢ ᱜᱮ ᱨᱚᱲ ᱢᱮ᱾ To you. Thank you. ᱥᱳ ᱟᱡ ᱯᱟᱯᱟ ᱣᱤᱥ ᱠᱟᱱᱟᱭ ᱱᱚᱰᱮ, ᱛᱤᱱᱟᱹᱜ ᱱᱟᱯᱟᱭ ᱣᱤᱥ ᱠᱮᱫᱮᱭᱟ ᱟᱡ ᱯᱟᱯᱟ ᱜᱮ, ᱦᱮᱯᱤ ᱵᱟᱨᱛᱷᱰᱮ ᱵᱮᱵᱤ᱾ ᱥᱳ ᱜᱟᱛᱮ ᱠᱚ, ᱱᱤᱛᱚᱝ ᱫᱟᱠᱟ ᱠᱚ ᱡᱚᱢ ᱵᱟᱲᱟ ᱠᱮᱜᱼᱟ ᱞᱮ, ᱰᱤᱱᱟᱨ ᱵᱟᱲᱟ ᱠᱮᱜᱼᱟ ᱞᱮ, ᱟᱨ ᱱᱤᱛᱚᱜ ᱵᱟᱡᱟᱜ ᱠᱟᱱ ᱜᱮᱭᱟ 10ᱴᱟ᱾ ᱟᱨ ᱦᱟᱥᱵᱮᱱᱰ ᱥᱟᱞᱟᱜ ᱱᱚᱰᱮ ᱴᱤᱵᱷᱤ ᱞᱤᱧ ᱧᱮᱧᱮᱞ ᱠᱟᱱᱟ, ᱟᱨ ᱪᱮᱫ ᱞᱤᱧ ᱧᱮᱞ ᱠᱟᱱᱟ, ᱯᱟᱴᱷᱟᱱ, ᱯᱟᱴᱷᱟᱱ ᱯᱷᱤᱞᱢ, ᱯᱟᱴᱷᱟᱱ ᱯᱷᱤᱞᱢ ᱞᱤᱧ ᱧᱮᱧᱮᱞ ᱠᱟᱱᱟ᱾ ᱟᱨ ᱱᱤᱛᱚᱝ ᱛᱤᱨᱮ ᱪᱟᱵᱟᱜᱼᱟ, ᱱᱩᱭ ᱫᱚ ᱧᱮᱞ ᱜᱮᱭᱟᱭ ᱢᱮᱱᱮᱫᱼᱟ, ᱤᱧ ᱫᱚ ᱪᱟᱞᱟᱜ ᱤᱧ ᱪᱮᱛᱟᱱ᱾ ᱛᱚ ᱛᱮᱦᱮᱧ ᱞᱟᱹᱜᱤᱫ ᱛᱮᱫᱚ ᱵᱟᱭ ᱵᱟᱭ᱾ ᱟᱨ ᱛᱮᱦᱮᱧᱟᱜ ᱵᱞᱚᱜ ᱵᱷᱤᱰᱤᱭᱳ ᱚᱠᱟ ᱞᱮᱠᱟ ᱱᱟᱜ ᱯᱮ ᱵᱩᱡᱷᱟᱹᱣ ᱠᱮᱜᱼᱟ, ᱵᱷᱤᱰᱤᱭᱳ ᱞᱟᱭᱤᱠ ᱯᱮ ᱛᱟᱹᱞᱤᱧ, ᱟᱨ ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱪᱮᱱᱮᱞ ᱨᱮ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ, ᱥᱟᱹᱜᱩᱱ ᱧᱤᱫᱟᱹ᱾